ᱦᱳᱭ, ᱫᱩ, ᱟᱹᱜᱩ ᱞᱮ, ᱟᱹᱜᱩ ᱞᱮ᱾ ᱫᱩᱲᱩᱵ ᱯᱮ, ᱵᱚᱥ᱾ ᱵᱟᱝ, ᱦᱟᱞᱟ, ᱦᱟᱞᱟ, ᱦᱟᱞᱟ᱾ ᱡᱚᱢᱮ ᱯᱮ᱾ ᱴᱷᱤᱠ ᱜᱮᱭᱟ, ᱴᱷᱤᱠ ᱜᱮᱭᱟ, ᱟᱢ ᱨᱚᱠᱚᱢ᱾ ᱦᱟᱲᱟᱢ ᱵᱩᱲᱦᱤ ᱦᱚᱭᱚ ᱟᱠᱟᱱ ᱠᱷᱟᱱ ᱠᱩᱲᱤ ᱜᱤᱫᱽᱨᱟᱹ ᱵᱟᱭ ᱵᱷᱩᱞᱟᱹᱣ ᱦᱮᱸ᱾ ᱵᱤᱲᱤ ᱜᱤᱫᱽᱨᱟᱹ, ᱵᱤᱲᱤ, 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 ᱵᱤᱲᱤ ᱜᱤᱫᱽᱨᱟᱹ, ᱵᱤᱲᱤ ᱜᱤᱫᱽᱨᱟᱹ᱾ ᱤᱧ ᱫᱚ ᱢᱮᱱᱟ ᱚᱱᱟ ᱦᱩᱭᱩᱜᱼᱟ ᱥᱮ ᱪᱮᱫ? ᱮᱭ, ᱩᱱᱟᱹᱜ ᱢᱟᱨᱟᱝ ᱢᱟᱨᱟᱝ ᱵᱟᱵᱟ, ᱦᱟᱱᱮ ᱢᱟᱹᱭᱞᱟᱹ ᱠᱚ ᱞᱟᱴᱷᱟ ᱟᱠᱟᱱᱟ᱾ ଝିନୁକ ବୋଲେ କିଏ? ᱪᱟᱭᱱᱟ ᱫᱤᱥᱚᱢ ᱨᱮᱭᱟᱜ᱾ ᱢᱟᱜᱟᱣ ᱠᱟᱱᱟ᱾ ᱦᱮᱸ᱾ ᱟᱯᱮ ᱵᱟᱨ ᱠᱚᱫᱚ ᱥᱟᱸᱜᱟᱛ ᱠᱚᱯᱮ ᱧᱟᱢᱮᱫ ᱠᱚᱣᱟ ᱱᱚᱰᱮ᱾ ᱚᱠᱟᱨᱮ ᱥᱟᱸᱜᱟᱛ ᱮ ᱧᱟᱢ ᱠᱟᱜ ᱵᱚᱭᱦᱟ? ᱟᱯᱮ ᱫᱚ ᱦᱚᱭᱚ ᱦᱚᱲ ᱦᱚᱭᱚ ᱠᱚᱯᱮ᱾ ᱟᱨ ᱡᱟᱢᱟ ᱠᱚ ᱜᱮᱫ ᱠᱚᱯᱮ᱾ ᱟᱯᱮ ᱜᱮ ᱵᱟᱯᱮ ᱥᱟᱯᱷᱟ ᱠᱟᱱᱟ᱾ ᱟᱯᱮ ᱢᱟᱲᱟᱝ ᱞᱮ ᱥᱟᱯᱷᱟ ᱯᱮᱭᱟ᱾ ᱥᱟᱯᱷᱟ, ᱥᱟᱯᱷᱟ ᱫᱚ ᱥᱮᱫᱟᱭ ᱨᱮᱞᱮ ᱥᱟᱯᱷᱟ ᱠᱟᱱᱟ᱾ ᱥᱮᱫᱟᱭ ᱨᱮ? ᱚᱱᱟ ᱫᱚ ᱫᱟᱹᱲᱭᱟᱹ ᱧᱮᱞᱚᱜ ᱠᱟᱱ ᱦᱟᱸᱜ, ᱜᱟᱫᱨᱚ ᱜᱟᱫᱨᱚ᱾ ᱦᱮᱸ? ᱚᱸᱰᱮ ᱥᱤ ᱠᱚᱠᱚ ᱧᱮᱞ ᱧᱟᱢᱚᱜ ᱠᱟᱱᱟ᱾ ᱟᱞᱮ ᱦᱚᱸ ᱚᱱᱠᱟᱱᱟᱜ ᱢᱟᱞᱮ ᱵᱚᱸᱜᱟ ᱟᱠᱟᱫ᱾ ᱵᱟᱵᱟᱨᱮ, ᱵᱟᱹᱨᱩᱫ ᱠᱚ ᱪᱮᱫ ᱠᱚ ᱰᱷᱟᱹᱣ ᱮᱢᱟᱱᱟ ᱱᱩᱭ ᱫᱚ? ᱡᱳᱨ ᱫᱷᱟᱨᱟ ᱫᱷᱩᱠᱟᱹᱣ, ᱫᱷᱩᱠᱟᱹᱣ ᱧᱚᱜ ᱢᱮ, ᱦᱮᱸ? ᱦᱮᱸ? ᱦᱟᱱᱮ, ᱴᱟᱱ ᱞᱟᱜᱟᱣ ᱛᱮ, ᱴᱟᱱ ᱞᱟᱜᱟᱣ ᱛᱮ, ᱦᱮᱸ, ᱴᱟᱱ ᱞᱟᱜᱟᱣ ᱛᱮ, ᱚᱠᱟ ᱨᱮ ᱵᱟᱵᱟ? ᱚᱱᱟ ᱫᱤᱭᱟᱹ ᱥᱮᱫ ᱜᱮ ᱵᱟᱭ ᱴᱷᱤᱠᱟᱹᱱᱟ ᱛᱟᱦᱞᱮ᱾ ᱟᱞᱩ ᱵᱟᱭ ᱠᱷᱤᱨᱟ᱾ ᱱᱚᱣᱟ ᱠᱩᱲᱟᱹᱭ ᱠᱚ ᱮᱢ ᱩᱛᱟᱹᱨ ᱟᱠᱟᱫ ᱜᱮᱭᱟ ᱥᱮ? ᱥᱮᱸᱜᱮᱞ ᱵᱟᱭ ᱡᱩᱞ ᱫᱟᱲᱮᱭᱟᱜ ᱠᱟᱱᱟ᱾ ᱫᱟᱜ ᱯᱚᱴᱚᱢ ᱟᱠᱟᱫ ᱯᱟᱪᱷᱮ, ᱚᱱᱟ ᱨᱮ ᱵᱟᱭ ᱡᱩᱞᱩᱜ ᱠᱟᱱᱟ᱾ ᱦᱳᱭ, ᱯᱚᱴᱚᱢ ᱜᱮ ᱥᱚᱜ ᱠᱟᱱᱟ᱾ ᱦᱮᱸ? ᱚᱱᱟᱛᱮ ᱱᱚᱨᱚᱢ ᱟᱠᱟᱱᱟ᱾ ᱱᱚᱛᱮ ᱫᱚ ᱵᱟᱠᱚ ᱯᱚᱴᱚᱢᱟ᱾ ᱵᱷᱩᱜᱟᱹᱜ ᱜᱮᱭᱟ ᱛᱚ᱾ ᱵᱷᱩᱜᱟᱹᱜ ᱜᱮᱭᱟ ᱛᱚ᱾ ସେମାନେ ବାର୍କ, ସେମାନେ ଏଇ ଯାହାକୁ ଖିଅର କରିବେ, ନଖ କାଟିବେ ନା, ସେମାନେ ଦେଉଛନ୍ତି ସେଗୁଡ଼ା। ବାର୍କ ବୁଢ଼ୀ ଧରୁଛି ସେଟା, ବାର୍କ ବୁଢ଼ା କାଟୁଛି। ᱦᱟᱱᱮ ᱠᱟᱪᱚ ᱢᱟ ᱢᱮᱱᱟᱜ ᱜᱮᱫᱚ᱾ ᱚᱠᱟ ᱨᱮᱯᱮ ᱥᱟᱯᱷᱟᱭᱟ? ᱠᱟᱪᱚ ᱢᱟ ᱢᱮᱱᱟᱜ ᱜᱮᱫᱚ ᱦᱟᱱᱮ᱾ ᱚᱠᱟ ᱨᱮ? ᱚᱸᱰᱮ ᱥᱟᱢᱯᱩ ᱠᱟᱹᱴᱤᱡ ᱯᱮ ᱞᱟᱜᱟᱣ ᱧᱚᱜᱟ᱾ ᱵᱟᱭ ᱥᱟᱯᱷᱟᱜ ᱠᱟᱱᱟ ᱚᱱᱟ ᱚᱠᱟ ᱨᱮ? ᱨᱮᱸᱜᱮᱡ ᱠᱮᱫᱮᱭᱟ ᱵᱟᱝ? ᱱᱚᱣᱟ ᱠᱚ ᱵᱟᱭ ᱠᱟᱹᱢᱤᱭᱟ, ᱱᱚᱝᱠᱟᱱᱟᱜ ᱞᱮᱵᱮᱞ ᱠᱚ᱾ কি গন্ধি হচ্ছে? হ্যাঁ? কি গন্ধি হচ্ছে ওটা? বাস। ᱚ, ᱱᱚᱣᱟ ᱜᱮ ᱤᱭᱟᱹ ᱫᱷᱟᱨᱟ ᱥᱚ ᱠᱟᱱᱟ ᱥᱮ? ᱟᱨᱮ, ᱥᱮᱴ ᱠᱟᱱᱟ, ᱥᱮᱴ ᱠᱟᱱᱟ, ᱥᱮᱴ ᱠᱟᱱᱟ᱾ ᱥᱮᱴ ᱨᱮ᱾ ᱚ, ᱵᱟᱦ, ᱵᱟᱦ, ᱵᱟᱦ᱾ ᱟᱹᱰᱤ ᱠᱚᱲᱟ᱾ ᱟᱹᱰᱤ ᱠᱚᱲᱟ ᱜᱮ᱾ ᱚᱨᱠᱤᱨᱟ, ᱚᱨᱠᱤᱨᱟ, ᱚᱨᱠᱤᱨᱟ᱾ ᱢᱟ ᱦᱟᱱᱛᱮ ᱯᱩᱡᱩᱨ ᱮᱱᱟ, ᱯᱩᱡᱩᱨ ᱮᱱᱟ ᱪᱮ? ᱯᱩᱡᱩᱨ ᱮᱱᱟ ᱫᱚ ᱤᱭᱟᱹ ᱫᱷᱟᱨᱟ ᱜᱮᱭᱟ ᱪᱮ? ᱯᱩᱡᱩᱨ ᱵᱟᱭ ᱠᱚᱨᱟᱣ ᱠᱟᱱᱟ ᱦᱟᱱᱮ᱾ ᱵᱮᱥ ᱞᱮᱠᱟ ᱫᱷᱟᱨᱟ᱾ ᱦᱳᱭ, ᱦᱳᱭ, ᱦᱮᱸ, ᱵᱮᱥ ᱜᱮ᱾ ᱡᱚᱛᱚ ᱦᱚᱲ ᱜᱮ᱾ ᱦᱳᱭ, ᱟᱠᱚ ᱫᱚ ᱠᱞᱟᱥᱢᱮᱴ᱾ ᱦᱟᱹᱴᱤᱧ, ᱦᱟᱹᱴᱤᱧ᱾ ᱦᱳᱭ ᱵᱮᱱ᱾ ᱟᱨ ᱦᱩᱭᱱᱟ ᱪᱮ ᱟᱨ ᱪᱮᱫ ᱠᱚ? ᱟᱨᱦᱚᱸ ᱵᱟᱹᱠᱤ ᱢᱮᱱᱟᱜ ᱜᱮᱭᱟ᱾ ᱵᱟᱹᱠᱤᱱ ᱵᱤᱭᱮ ᱠᱟᱱ ᱫᱚ᱾ ᱵᱟᱹᱠᱤᱱ ᱵᱤᱭᱮ ᱠᱟᱱ ᱫᱚ᱾ ᱵᱟᱹᱠᱤᱱ ᱵᱤᱭᱮ ᱠᱟᱱᱟ? ᱦᱮᱸ? ᱱᱩᱱᱟᱹᱜ ᱢᱟᱨᱟᱝ ᱢᱟᱨᱟᱝ᱾ ᱚᱱᱟ ᱯᱚᱨᱤᱢᱟᱱ, ᱚᱱᱟ ᱯᱚᱨᱤᱢᱟᱱ᱾ ᱢᱟᱥᱮ᱾ ᱡᱟᱦᱟᱸ ᱴᱷᱤᱠ ᱨᱮ ᱢᱮᱱᱟᱜ ᱠᱷᱟᱡ ᱠᱷᱟᱵᱚᱲ ᱜᱚᱫ ᱠᱟᱜ ᱢᱮ᱾ ᱟᱯᱮ ᱥᱮᱫ ᱱᱩᱭ ᱵᱟᱢ ᱠᱷᱟᱵᱚᱲᱟᱭᱟ᱾ ᱦᱟᱱᱟ᱾ ᱢᱟᱥᱮ, ᱢᱟᱥᱮ, ᱢᱟᱥᱮ᱾ ᱠᱷᱟᱵᱚᱲᱟᱭ ᱢᱮ᱾ ᱚᱱᱟ ᱯᱟᱨᱚᱢ ᱜᱚᱫᱚᱜᱼᱟ᱾ ᱟᱨᱦᱚᱸ ᱱᱚᱣᱟ ᱠᱚ ᱢᱟᱨᱟᱝ ᱢᱮᱱᱟᱜᱼᱟ᱾ ᱱᱚᱣᱟ ᱦᱩᱰᱤᱧ ᱫᱷᱟᱨᱟ᱾ ᱚᱠᱟ ᱜᱟᱡᱟᱲ ᱨᱮᱭᱟᱜ ᱫᱚ ᱵᱳᱞᱰᱚᱨ? ᱚᱠᱟ ᱵᱟᱡᱟᱨ ᱨᱮᱢ ᱵᱳᱞᱰᱚᱨ ᱠᱟᱱᱟ ᱚᱱᱟ ᱫᱚ? ᱦᱮᱸ, ᱵᱤᱞᱟᱹᱛᱤ ᱫᱟ ᱫᱮᱣ᱾ ᱦᱟᱹᱛᱤ᱾ ᱱᱚᱣᱟ ᱟᱸᱡᱚᱢ ᱠᱮᱫ, ᱟᱸᱡᱚᱢ ᱠᱮᱫ᱾ ᱜᱟᱰᱟ ᱫᱟᱜ ᱞᱮᱠᱟ᱾ ᱦᱩᱭᱱᱟ, ᱦᱩᱭᱱᱟ᱾ ᱪᱟᱞᱟᱜ ᱵᱚᱱ, ᱟᱨ ᱚᱱᱟ ᱠᱞᱟᱥ ᱢᱮᱱᱟᱜ ᱜᱮᱭᱟ᱾ ᱪᱟᱞᱟᱜ, ᱡᱚᱢ ᱜᱮ ᱮᱢᱟᱭ ᱯᱮ, ᱨᱮᱸᱜᱮᱡ ᱞᱟᱹᱜᱤᱫ ᱢᱮᱱᱟᱭᱟ᱾ ᱡᱚᱢ ᱵᱟᱯᱮ ᱮᱢᱟᱭ ᱠᱟᱱᱟ᱾ ᱚᱰᱚᱠ ᱠᱟᱛᱮ ᱵᱚᱫᱷᱮ ᱵᱮ᱾ ᱚᱱᱠᱟ ᱞᱟᱡ ᱯᱮᱨᱮᱡ᱾ ᱮᱠ ᱱᱚᱢᱵᱚᱨ᱾ ᱜᱚᱢᱠᱮ ᱠᱟᱹᱴᱤᱡ ᱱᱟᱥᱮᱱᱟᱜ ᱵᱟᱲᱟᱭ ᱧᱚᱜ᱾ ᱥᱤᱧ ᱫᱟᱜ ᱫᱚ ᱯᱚᱨᱮᱥ ᱵᱟᱹᱵᱤᱱ ᱵᱚᱛᱚᱨᱟᱜᱼᱟ, ᱧᱤᱫᱟᱹ ᱫᱟᱜ ᱫᱚ ᱯᱚᱨᱮᱥ ᱨᱤᱢᱤᱞᱮ ᱧᱩᱨ᱾ ᱧᱤᱫᱟᱹ ᱫᱟᱜ ᱫᱚ ᱯᱚᱨᱮᱥ ᱨᱤᱢᱤᱞᱮ ᱧᱩᱨ᱾ ᱥᱩᱞᱩᱭ ᱯᱩᱨᱵᱤ ᱨᱤᱡᱷᱟᱹᱣ ᱥᱟᱫᱟᱜ ᱮ ᱡᱟᱹᱲᱤ ᱠᱮᱫᱟ, ᱟᱹᱵᱤᱱ ᱛᱟᱲᱟᱢ ᱞᱮᱠᱟ ᱮ ᱯᱚᱨᱮᱥ ᱡᱷᱚᱢᱚᱨ ᱡᱷᱚᱢᱚᱨ᱾ ᱱᱟᱭ ᱱᱟ ᱴᱟᱭᱤᱢ ᱦᱚᱸ ᱵᱚᱞᱮ ᱱᱟ᱾ ᱛᱟᱲᱟᱢ ᱞᱮᱠᱟ ᱮ